ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱣᱟ ᱵᱷᱩᱵᱽᱱᱮᱥᱚᱨ ᱥᱟᱲᱤᱭᱟ ᱥᱟᱹᱦᱤ ᱨᱮ ᱱᱟᱦᱟᱜ ᱞᱮ ᱡᱟᱛᱨᱟ ᱦᱩᱭ ᱟᱠᱟᱫᱼᱟ ᱮᱱᱟᱝ ᱥᱮᱛᱟᱜ ᱨᱮ, ᱦᱮᱸ ᱪᱮ᱾ ᱟᱫᱚ ᱱᱤᱛᱚᱜ ᱫᱚ ᱱᱟᱦᱟᱜ ᱛᱟᱨᱟᱥᱤᱧ ᱟᱠᱟᱱᱟ ᱟᱨ ᱱᱤᱛᱚᱜ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ, ᱫᱩᱱᱤᱭᱟᱹ ᱠᱚᱫᱚ ᱫᱷᱩᱸᱛ ᱫᱷᱩᱸᱛ ᱜᱮ ᱱᱚᱰᱮ ᱫᱚ, ᱦᱮᱸ ᱪᱮ᱾ ᱟᱨ ᱱᱚᱰᱮ ᱛᱟᱵᱚᱱ ᱜᱤᱫᱽᱨᱟᱹ ᱠᱚ ᱠᱷᱮᱞ ᱠᱟᱱᱟ ᱯᱩᱨᱟᱹ ᱞᱚᱵ ᱜᱮ ᱱᱚᱛᱮ ᱨᱮ᱾ ᱱᱚᱣᱟ ᱫᱚ ᱤᱭᱟᱹ ᱠᱟᱱᱟ, ᱢᱚᱱᱰᱚᱯ ᱠᱟᱱᱟ ᱱᱟᱦᱟᱜ, ᱥᱟᱞᱤᱭᱟ ᱥᱟᱹᱦᱤ ᱢᱚᱱᱰᱚᱯ, ᱦᱮᱸ ᱪᱮ᱾ ᱟᱨ ᱱᱚᱛᱮ ᱵᱤᱨᱟᱴ ᱢᱟᱨᱟᱝ ᱴᱟᱝᱠᱤ ᱢᱮᱱᱟᱜᱼᱟ, ᱫᱟᱜ ᱴᱟᱝᱠᱤ᱾ ᱟᱨ ᱱᱚᱰᱮ ᱛᱟᱵᱚᱱ ᱱᱟᱦᱟᱜ ᱵᱚᱥ ᱫᱚ ᱪᱟᱞᱟᱣ ᱞᱮᱱᱟ ᱥᱟᱨᱟᱣ ᱵᱟᱠᱷᱨᱟ, ᱦᱮᱸ ᱪᱮ, ᱵᱟᱹᱥᱩᱞᱤ᱾ ᱟᱨ ᱦᱮᱡ ᱟᱠᱟᱱ ᱛᱟᱵᱚᱣᱟ, ᱟᱫᱚ ᱚᱱᱟ ᱠᱷᱟᱹᱛᱤᱨ ᱱᱟᱦᱟᱜ ᱵᱚᱱ ᱞᱮᱴ ᱟᱠᱟᱱᱟ, ᱛᱟᱨᱟᱥᱤᱧ ᱜᱚᱫ ᱱᱟᱵᱚᱱ, ᱟᱹᱭᱩᱵ ᱜᱚᱫᱚᱜ ᱠᱟᱱᱟ ᱵᱚᱱ, ᱵᱮᱲᱟ ᱱᱟᱦᱟᱜ ᱰᱩᱵᱩᱡ ᱮᱱᱟ ᱱᱚᱛᱮ ᱨᱮ᱾ ᱦᱳᱭ, ᱟᱨ ᱛᱟᱵᱚᱱ ᱥᱟᱢᱟᱱ ᱠᱚ ᱱᱟᱦᱟᱜ ᱤᱧ ᱫᱚ ᱱᱟᱦᱟᱜ ᱤᱧ ᱵᱟᱭ ᱟᱠᱟᱫᱼᱟ ᱢᱟᱲᱟᱝ ᱨᱮ, ᱯᱨᱚᱛᱷᱚᱢ ᱨᱮ, ᱦᱮᱸ ᱪᱮ᱾ ᱟᱨ ᱵᱤᱡᱚᱭ ᱫᱟ ᱫᱚ ᱱᱟᱦᱟᱜ ᱪᱟᱞᱟᱣ ᱮᱱᱟ ᱟᱠᱚ ᱚᱲᱟᱜ, ᱱᱚᱰᱮ ᱱᱟᱦᱟᱜ ᱯᱷᱮᱢᱤᱞᱤ ᱢᱮᱱᱟᱜ ᱠᱚᱣᱟ ᱛᱚ ᱵᱷᱩᱵᱽᱱᱮᱥᱚᱨ ᱨᱮ, ᱢᱟᱱᱮ ᱱᱟᱦᱟᱜ ᱠᱟᱠᱟ ᱦᱚᱯᱚᱱ ᱟᱭᱳ, ᱵᱤᱴᱤ ᱠᱚ ᱮᱢᱟᱱ ᱛᱮᱢᱟᱱ ᱠᱚ, ᱦᱮᱸ ᱪᱮ᱾ ᱟᱫᱚ ᱱᱟᱦᱟᱜ ᱚᱱᱟᱛᱮ ᱦᱟᱸᱜ ᱚᱸᱰᱮ ᱪᱟᱞᱟᱣ ᱟᱠᱟᱱᱟᱭ᱾ ᱟᱫᱚ ᱥᱟᱢᱟᱱ ᱠᱚ ᱱᱟᱦᱟᱜ ᱤᱧ ᱱᱟᱦᱟᱜ ᱡᱷᱚᱛᱚᱧ ᱞᱟᱫᱮ ᱠᱮᱜᱼᱟ, ᱚᱨᱜᱟᱱ ᱠᱚ, ᱯᱮᱰ ᱠᱚ, ᱦᱮᱸ ᱪᱮ᱾ ᱟᱨ ᱛᱟᱵᱚᱱ ᱛᱚᱵᱞᱟ ᱵᱟᱞᱟ ᱱᱟᱦᱟᱜ ᱚᱠᱟ ᱥᱮᱫ ᱨᱮ ᱢᱮᱱᱟᱭᱟ ᱱᱟᱦᱟᱜ, ᱱᱤᱭᱟᱹ ᱫᱷᱟᱣ ᱱᱟᱦᱟᱜ ᱟᱹᱜᱩᱭ ᱛᱟᱭᱟ ᱱᱟᱦᱟᱜ᱾ ᱫᱚᱦᱲᱟ ᱱᱟᱦᱟᱜ ᱱᱚᱣᱟ ᱜᱟᱹᱰᱤ ᱨᱩᱣᱟᱹᱲᱟ᱾ ᱱᱤᱛᱚᱜ ᱱᱟᱦᱟᱜ ᱢᱤᱫ ᱫᱷᱟᱣ ᱠᱚ ᱟᱹᱜᱩ ᱟᱠᱟᱜᱼᱟ᱾ ᱟᱫᱚ ᱛᱟᱵᱚᱱ ᱱᱚᱜᱼᱚ ᱱᱟ ᱵᱩᱥᱟᱹᱜ ᱜᱟᱹᱰᱤ ᱛᱮ ᱱᱟᱦᱟᱜ ᱥᱟᱢᱟᱱ ᱠᱚᱫᱚ ᱟᱹᱜᱩᱭᱮᱱᱟ ᱱᱟᱦᱟᱜ᱾ ᱚᱱᱟ ᱵᱚᱥ ᱫᱚ ᱱᱟᱦᱟᱜ ᱱᱩᱱᱟᱹᱜ ᱢᱟᱨᱟᱝᱟ ᱥᱮ, ᱟᱫᱚ ᱱᱩᱱᱟᱹᱜ ᱢᱟᱨᱟᱝ ᱰᱷᱟᱯ ᱰᱷᱟᱯᱟ ᱵᱚᱥ ᱫᱚ ᱵᱟᱭ ᱥᱟᱦᱚᱵᱼᱟ ᱚᱱᱟ ᱠᱟᱹᱴᱤᱡ ᱠᱟᱹᱴᱤᱡ ᱦᱚᱨ ᱠᱚᱨᱮ ᱫᱚ᱾ ᱟᱫᱚ ᱚᱱᱟᱛᱮ ᱱᱟᱦᱟᱜ ᱱᱚᱣᱟ ᱵᱩᱥᱟᱹᱜ ᱜᱟᱹᱰᱤ ᱛᱮᱞᱮ ᱟᱹᱜᱩᱭᱮᱜᱼᱟ, ᱱᱚᱰᱮ ᱞᱮ ᱫᱚᱦᱚᱭᱮᱜᱼᱟ ᱟᱨ ᱱᱚᱰᱮ ᱞᱮ ᱥᱟᱢᱵᱟᱣᱮᱜᱼᱟ᱾ ᱚᱱᱟ ᱰᱷᱟᱯ ᱰᱷᱟᱯᱟ ᱵᱚᱥ ᱯᱟᱹᱪᱷᱞᱟᱹ ᱨᱮᱞᱮ ᱥᱟᱢᱵᱟᱣᱟᱭ ᱠᱟᱱᱟ᱾ ᱦᱚᱸᱜᱼᱚ᱾ ᱟᱹᱰᱤ ᱢᱟᱨᱟᱝ ᱰᱷᱟᱯ ᱰᱷᱟᱯᱟ ᱵᱚᱥ ᱫᱚ, ᱢᱟᱥᱮ ᱪᱮᱫ ᱞᱮᱠᱟ ᱧᱮᱞᱚᱜ ᱠᱟᱱᱟ, ᱢᱟᱥᱮ ᱪᱮᱫ ᱞᱮᱠᱟ ᱪᱟᱦᱟᱵ ᱟᱠᱟᱫ ᱞᱮᱠᱟ ᱧᱮᱞᱚᱜ ᱠᱟᱱᱟ᱾ ᱡᱚᱛᱚ ᱥᱟᱵ ᱪᱟᱵᱟᱜᱼᱟ, ᱦᱮᱸ? ᱟᱹᱰᱤ ᱢᱟᱨᱟᱝ ᱡᱟᱭᱜᱟ ᱫᱚ᱾ ᱟᱨ ᱢᱟᱥᱮ᱾ ᱱᱚᱰᱮ ᱧᱮᱞ ᱯᱮ ᱛᱟᱵᱚᱱ, ᱛᱤᱱᱟᱹᱜ ᱢᱟᱨᱟᱝ ᱡᱟᱭᱜᱟ ᱠᱟᱱᱟ ᱱᱚᱰᱮ, ᱢᱟᱥᱮ᱾ ᱛᱤᱱ ᱦᱚᱲ ᱜᱟᱱ ᱠᱚ, ᱟᱹᱰᱤ ᱦᱚᱲ ᱠᱚ ᱥᱟᱦᱚᱵᱼᱟ ᱱᱚᱰᱮ ᱜᱤᱛᱤᱡ ᱫᱚ, ᱥᱮ ᱦᱮᱸ? 10-12 ᱞᱳᱠ ᱱᱚᱰᱮ ᱜᱤᱛᱤᱡ ᱠᱚ ᱥᱟᱦᱚᱵᱼᱟ᱾ ᱩᱱᱟᱹᱜ ᱢᱟᱨᱟᱝ ᱰᱤᱠᱤ ᱠᱟᱱᱟ ᱵᱷᱟᱹᱭ᱾ ᱡᱷᱚᱛᱚ ᱚᱸᱰᱮ ᱞᱟᱫᱮ ᱯᱮ ᱡᱷᱚᱛᱚ᱾ ᱦᱳᱭ, ᱨᱚᱯᱚᱲ ᱨᱚᱯᱚᱲ ᱛᱮ ᱞᱟᱫᱮ᱾ ᱵᱟᱠᱥᱚ, ᱦᱳᱭ, ᱱᱚᱰᱮ ᱫᱚ ᱵᱟᱠᱥᱚ ᱫᱚᱦᱚᱭ ᱯᱮ᱾ ᱯᱨᱚᱯᱟᱨᱴᱤ, ᱦᱳᱭ᱾ ᱚᱱᱟ ᱨᱮᱫᱚ ᱯᱨᱚᱯᱟᱨᱴᱤ ᱢᱮᱱᱟᱜ ᱛᱟᱞᱮᱭᱟ, ᱯᱨᱚᱯᱟᱨᱴᱤ᱾ ᱟᱨᱚ ᱦᱟᱱᱮ ᱠᱚ ᱩᱰᱩᱠᱚᱜ ᱠᱟᱱ ᱜᱮᱭᱟ ᱜᱟᱹᱰᱤ ᱨᱮ, ᱤᱧ ᱞᱟᱹᱭ ᱪᱟᱵᱟ ᱟᱠᱟᱱᱟ ᱯᱟᱞᱮᱫ᱾ ᱜᱟᱹᱰᱤ ᱪᱮᱛᱟᱱ ᱜᱟᱹᱰᱤ᱾ ᱜᱟᱹᱰᱤ ᱪᱮᱛᱟᱱ ᱜᱟᱹᱰᱤ ᱫᱚ ᱵᱟᱝᱟ, ᱜᱟᱹᱰᱤ ᱵᱷᱤᱛᱤᱨ ᱜᱟᱹᱰᱤ ᱵᱟᱭᱮᱱᱟ᱾ ᱟᱨᱦᱚᱸ ᱢᱮᱱᱟᱜ ᱜᱮᱭᱟ, ᱵᱟᱯᱟ, ᱵᱤᱨᱟᱴ ᱰᱷᱮᱨ ᱥᱟᱢᱟᱱ ᱜᱮ ᱢᱮᱱᱟᱜ ᱜᱮᱭᱟ᱾ ᱟᱨᱦᱚᱸ ᱱᱟᱜ ᱥᱟᱨᱮᱡ ᱟᱠᱟᱱ ᱜᱮᱭᱟ ᱦᱟᱸᱰᱮ ᱱᱟᱜ, ᱡᱟᱦᱟᱸ ᱨᱮᱞᱮ ᱡᱟᱛᱨᱟ ᱠᱮᱫ ᱫᱚ ᱚᱸᱰᱮ ᱱᱟᱜ ᱟᱨᱦᱚᱸ ᱪᱟᱞᱟᱜᱼᱟ ᱱᱟᱜ ᱜᱟᱹᱰᱤ ᱛᱟᱵᱚᱱ᱾ ᱱᱚᱣᱟ ᱫᱚ ᱵᱟᱭ ᱪᱟᱞᱟᱜᱼᱟ, ᱵᱟᱥᱩᱞᱤ ᱫᱚ᱾ ᱱᱚᱜᱼᱚ ᱱᱟ ᱵᱩᱥᱟᱹᱜ ᱜᱟᱹᱰᱤ ᱪᱟᱞᱟᱜᱼᱟᱭ, ᱦᱚᱯᱚᱱ ᱜᱟᱹᱰᱤ᱾ ᱢᱳᱵᱟᱭᱤᱞ ᱩᱱᱟᱹᱜ ᱟᱞᱚᱯᱮ ᱰᱷᱤᱞᱟᱹᱣᱟ ᱢᱳᱵᱟᱭᱤᱞ ᱠᱚᱫᱚ᱾ ᱛᱟᱵᱚᱱ ᱯᱩᱨᱟᱹ ᱱᱟᱦᱟᱜ ᱞᱮ ᱯᱮᱨᱮᱡ ᱜᱚᱫ ᱠᱮᱜᱼᱟ ᱱᱤᱛᱚᱜ ᱫᱚ᱾ ᱴᱤᱠᱤ ᱫᱚᱞᱮ ᱯᱮᱨᱮᱡ ᱤᱫᱤ ᱜᱚᱫ ᱠᱮᱜᱼᱟ ᱮᱠᱫᱚᱢ᱾ ᱠᱚᱨᱚᱢᱚᱱᱰᱚᱞ ᱮᱠᱥᱯᱨᱮᱥ᱾ ᱟᱫᱚ ᱛᱟᱵᱚᱱ ᱱᱚᱰᱮ ᱠᱷᱚᱱᱟᱜ ᱫᱚ ᱱᱟᱦᱟᱜ ᱞᱮ ᱩᱰᱩᱠ ᱩᱛᱟᱹᱨ ᱮᱱᱟ, ᱟᱨ ᱩᱰᱩᱠ ᱩᱰᱩᱠ ᱛᱮᱞᱮ ᱟᱹᱭᱩᱵ ᱤᱫᱤ ᱜᱚᱫ ᱠᱮᱜᱼᱟ, ᱦᱮᱸ ᱪᱮ᱾ ᱟᱫᱚ ᱛᱟᱵᱚᱱ ᱱᱤᱛᱚᱜ ᱫᱚ ᱱᱟᱦᱟᱜ ᱞᱟᱭᱤᱴ ᱵᱟᱹᱱᱩᱜᱼᱟ, ᱯᱩᱨᱟᱹ ᱧᱤᱫᱟᱹ ᱟᱠᱟᱱᱟ, ᱦᱮᱸ ᱪᱮ᱾ 10ᱴᱟ ᱯᱟᱨᱚᱢ ᱟᱠᱟᱱᱟ, ᱧᱤᱫᱟᱹ 10ᱴᱟ ᱯᱟᱨᱚᱢ ᱟᱠᱟᱱᱟ᱾ ᱟᱨ ᱛᱟᱵᱚᱱ ᱱᱟᱦᱟᱜ ᱚᱠᱟ ᱞᱮᱠᱟ ᱠᱚ ᱜᱤᱛᱤᱡ ᱟᱠᱟᱱᱟ, ᱦᱮᱸ ᱪᱮ᱾ ᱚᱱᱛᱮ ᱨᱮ ᱛᱟᱵᱚᱱ᱾ ᱦᱮᱞᱳ᱾ ᱦᱟᱭ, ᱥᱟᱱᱟᱢ ᱠᱚ ᱡᱚᱦᱟᱨ᱾ ᱦᱳᱭ᱾ ᱵᱷᱩᱵᱽᱱᱮᱥᱚᱨ ᱯᱨᱳᱜᱨᱟᱢ ᱪᱟᱵᱟ ᱠᱟᱛᱮ ᱱᱟᱜ ᱛᱮᱦᱮᱧ ᱫᱚ ᱠᱷᱟᱥ ᱱᱟᱜ ᱟᱹᱭᱩᱵ 10ᱴᱟ ᱦᱩᱭᱩᱜ ᱠᱟᱱᱟ᱾ ᱨᱩᱣᱟᱹᱲ ᱠᱟᱱᱟᱞᱮ ᱵᱤᱥᱚᱭ ᱱᱟᱜ, ᱪᱮᱫ ᱟᱹᱛᱩ? ᱪᱷᱟᱴᱟᱬ᱾ ᱪᱷᱟᱴᱟᱬ ᱱᱟᱜ ᱞᱮ ᱪᱟᱞᱟᱜ ᱠᱟᱱᱟ, ᱪᱷᱟᱴᱟᱬ᱾ ᱟᱨ ᱫᱮᱞᱟ ᱵᱚᱱ ᱜᱟᱯᱟ ᱥᱮᱴᱮᱨᱚᱜᱼᱟ ᱱᱟᱜ ᱵᱚᱱ᱾ ᱦᱳᱭ᱾ ᱪᱚᱞᱚ᱾ ᱱᱚᱜᱼᱚ ᱱᱚᱝᱠᱟ ᱜᱤᱛᱤᱡ ᱠᱟᱛᱮ ᱞᱮ ᱪᱟᱞᱟᱜ ᱠᱟᱱᱟ ᱟᱞᱮ ᱫᱚ, ᱦᱳᱭ᱾ ᱯᱩᱨᱟᱹ᱾ ᱡᱚᱛᱚ ᱜᱤᱛᱤᱡ? ᱦᱳᱭ᱾ ᱟᱨ ᱛᱟᱭᱚᱢ ᱥᱮᱫ ᱫᱚ ᱚᱱᱮ ᱚᱱᱠᱟ ᱢᱮᱱᱟᱜ ᱠᱚᱣᱟ ᱦᱟᱹᱱᱠᱩ᱾ ᱞᱟᱭᱤᱴ ᱠᱚᱢ ᱜᱮᱭᱟ ᱥᱮ, ᱟᱫᱚ ᱵᱟᱠᱚ ᱧᱮᱞ ᱴᱷᱤᱠᱟᱹᱜ ᱠᱟᱱᱟ᱾ ᱦᱤᱯᱤ ᱠᱚᱲᱟ ᱢᱮᱱᱟᱭ ᱜᱮᱭᱟ᱾ ᱦᱳᱭ, ᱦᱤᱯᱤ ᱠᱚᱲᱟ᱾ ᱦᱤᱯᱤ ᱠᱚᱲᱟ ᱢᱮᱱᱟᱭ ᱜᱮᱭᱟ᱾ ᱦᱳᱭ᱾ ᱟᱫᱚ ᱱᱚᱰᱮᱱᱟᱜ ᱴᱷᱟᱹᱠᱩᱨ ᱢᱩᱸᱰᱟ ᱨᱮ 3ᱴᱟ ᱜᱟᱱ ᱦᱩᱭᱱᱟ ᱱᱚᱰᱮ, ᱟᱫᱚ ᱵᱚᱥ ᱞᱮ ᱪᱮᱧᱡᱮᱜᱼᱟ᱾ ᱟᱫᱚ ᱡᱟᱣ ᱞᱮᱠᱟᱱᱟᱜ ᱵᱚᱥ ᱜᱮ ᱱᱟᱦᱟᱜ, ᱡᱟᱣ ᱡᱟᱦᱟᱸ ᱞᱮ ᱤᱫᱤ ᱵᱟᱲᱟ ᱞᱮᱜᱼᱟ, ᱟᱫᱚ ᱚᱱᱟ ᱵᱚᱥ ᱱᱟᱦᱟᱜ ᱞᱮ ᱟᱹᱜᱩ ᱠᱮᱜᱼᱟ ᱟᱨᱦᱚᱸ ᱫᱚᱦᱲᱟ ᱱᱟᱦᱟᱜ᱾ ᱚᱱᱛᱮ ᱨᱮ ᱮᱥᱤ ᱢᱮᱱᱟᱜ ᱛᱟᱞᱮᱭᱟ, ᱱᱚᱜᱼᱚ ᱚᱱᱛᱮ ᱨᱮ ᱮᱥᱤ ᱢᱮᱱᱟᱜᱼᱟ ᱯᱩᱨᱟᱹ᱾ ᱱᱚᱣᱟ ᱫᱷᱟᱨᱮ ᱛᱮ ᱱᱚᱜᱼᱚᱭ ᱮᱥᱤ ᱠᱟᱱ ᱛᱟᱞᱮᱭᱟ᱾ VIP᱾ VIP ᱯᱩᱨᱟᱹ᱾ ᱱᱩᱭ ᱠᱟᱹᱴᱤᱡ ᱫᱷᱩᱯᱮ ᱫᱷᱚᱨᱟᱣ ᱠᱟᱜᱼᱟ᱾ ସବୁ ଏଇଠି। ଆଉ ବାହାରୁ ଆସୁଛନ୍ତି ସବୁ ଝଡ଼ାଝଡ଼ି ଟିକେ କରିକି ପଠେଇବ ନା ଭିତରକୁ ଆଉ। ଆଉ। ସିଫ୍ଟ ହବ। ᱵᱟᱥ᱾ ᱟᱫᱚ ᱛᱟᱵᱚᱱ ᱯᱷᱟᱭᱱᱟᱞᱤ ᱱᱟᱦᱟᱜ ᱱᱚᱣᱟ ᱪᱷᱟᱴᱟᱱ ᱞᱮ ᱥᱮᱴᱮᱨ ᱩᱛᱟᱹᱨ ᱟᱠᱟᱱᱟ ᱛᱮᱦᱮᱧ ᱵᱷᱳᱨ ᱛᱮ, ᱦᱮᱸ ᱪᱮ᱾ ᱟᱨ ᱱᱤᱛᱚᱜ ᱫᱚ ᱱᱟᱦᱟᱜ 9:30, 10ᱴᱟ ᱜᱟᱱ ᱦᱩᱭᱱᱟ᱾ ᱟᱨ ᱤᱧ ᱫᱚ ᱮᱠᱪᱩᱭᱮᱞᱤ ᱛᱟᱵᱚᱱ ᱥᱮᱛᱟᱜ ᱨᱮ ᱮᱠᱫᱚᱢ ᱡᱤᱢᱱᱩ ᱜᱟᱹᱰᱤ ᱥᱮᱴᱮᱨ ᱟᱠᱟᱱᱟ, ᱟᱬᱜᱚ ᱟᱠᱟᱱᱟᱹᱧ᱾ ᱛᱟᱯᱚᱨᱮ ᱞᱳᱠᱮᱥᱚᱱ ᱤᱧ ᱧᱮᱞ ᱠᱮᱜᱼᱟ ᱢᱮᱯ ᱨᱮ, ᱦᱮᱸ ᱪᱮ᱾ ᱟᱨ ᱛᱟᱵᱚᱱ ᱜᱟᱰᱟᱧ ᱧᱟᱢ ᱠᱮᱜᱼᱟ᱾ ᱟᱨ ᱜᱟᱰᱟ ᱠᱷᱚᱱᱟᱜ ᱯᱩᱨᱟᱹᱧ ᱛᱩᱯᱩ ᱯᱷᱨᱮᱥ ᱦᱮᱡ ᱟᱠᱟᱱᱟ ᱯᱩᱨᱟᱹ᱾ ᱱᱚᱣᱟ ᱠᱚ ᱛᱟᱵᱚᱱ, ᱱᱚᱣᱟ ᱠᱚᱧ ᱥᱟᱯᱷᱟ ᱟᱠᱟᱜᱼᱟ, ᱱᱟᱛᱮ ᱨᱤᱧ ᱜᱚᱜ ᱟᱠᱟᱜᱼᱟ ᱟᱨᱦᱚᱸ ᱟᱹᱰᱤ ᱜᱟᱱ ᱦᱟᱱᱮ ᱠᱚ᱾ ᱟᱨ ᱛᱟᱵᱚᱱ ᱱᱚᱣᱟ ᱫᱚ ᱱᱟᱦᱟᱜ ᱡᱟᱦᱮᱨ ᱠᱟᱱᱟ, ᱟᱹᱰᱤ ᱪᱮᱦᱨᱟ ᱧᱮᱞᱚᱜ ᱠᱟᱱᱟ ᱵᱷᱟᱹᱭ ᱡᱟᱦᱮᱨ ᱛᱟᱵᱚᱱ᱾ ᱤᱧ ᱫᱚᱧ ᱡᱚᱦᱟᱨ ᱧᱚᱜᱟᱜ ᱜᱮᱭᱟ ᱡᱟᱦᱮᱨ ᱠᱚᱫᱚ, ᱤᱧ ᱡᱚᱦᱟᱨ ᱧᱚᱜ ᱞᱮ ᱛᱟᱵᱚᱱ ᱜᱮ᱾ ᱟᱫᱚ ᱛᱟᱵᱚᱱ ᱱᱤᱛᱚᱜ ᱫᱚ ᱡᱚᱦᱟᱨ ᱵᱟᱲᱟ ᱠᱟᱛᱮ ᱟᱫᱚᱧ ᱪᱟᱞᱟᱜ ᱠᱟᱱ ᱛᱟᱵᱚᱱᱟ ᱱᱟᱦᱟᱜ᱾ ᱮᱠᱪᱩᱭᱮᱞᱤ ᱱᱟᱦᱟᱜ ᱥᱮᱛᱟᱜ ᱨᱮ ᱫᱚᱠᱟᱱ ᱨᱮ ᱱᱟᱥᱛᱟ ᱠᱤᱪᱷᱩ ᱱᱟᱦᱟᱜ ᱤᱧ ᱦᱟᱛᱟᱣ ᱞᱮᱜᱼᱟ᱾ ᱟᱫᱚ ᱚᱸᱰᱮ ᱜᱟᱰᱟ ᱨᱮ ᱫᱟᱹᱛᱟᱹᱱᱤ ᱯᱷᱟᱨᱪᱟ ᱵᱟᱲᱟ ᱠᱟᱛᱮ, ᱱᱟᱥᱛᱟ ᱠᱚ ᱡᱚᱢ ᱵᱟᱲᱟ ᱠᱟᱛᱮ ᱱᱟᱦᱟᱜ ᱱᱚᱣᱟ ᱠᱚ ᱥᱟᱯᱷᱟ ᱦᱩᱭᱱᱟ᱾ ᱛᱟᱨᱯᱚᱨᱮ ᱱᱤᱛᱚᱜ ᱱᱟᱦᱟᱜ ᱟᱨᱦᱚᱸ ᱱᱟᱦᱟᱜ ᱠᱚ ᱟᱹᱜᱩ ᱟᱠᱟᱫᱼᱟ, ᱦᱮᱸ ᱪᱮ, ᱱᱟᱥᱛᱟ ᱠᱚ᱾ ᱴᱷᱤᱠ ᱜᱮᱭᱟ ᱛᱟᱵᱚᱱ, ᱱᱤᱛᱚᱜ ᱫᱚ ᱥᱮᱴᱮᱨ ᱦᱩᱭ ᱞᱮᱱ ᱜᱮ ᱢᱟᱲᱟᱝ᱾ ᱟᱫᱚ ᱛᱟᱵᱚᱱ ᱱᱚᱣᱟ ᱫᱚ ᱱᱟᱦᱟᱜ ᱴᱮᱱᱴ ᱜᱟᱹᱰᱤ ᱠᱟᱱᱟ, ᱦᱮᱸ ᱪᱮ, ᱡᱷᱚᱛᱚ ᱜᱟᱹᱰᱤ ᱱᱟᱦᱟᱜ ᱥᱮᱴᱮᱨ ᱠᱟᱱ ᱛᱟᱵᱚᱣᱟ᱾ ᱱᱚᱜᱼᱚᱭ ᱛᱟᱵᱚᱱ ᱯᱷᱤᱞᱰ ᱫᱚ ᱱᱟᱦᱟᱜ, ᱯᱷᱤᱞᱰ ᱨᱮ ᱯᱩᱨᱟᱹ ᱱᱚᱣᱟ ᱫᱚ ᱢᱤᱱᱤ ᱥᱴᱮᱰᱤᱭᱟᱢ ᱠᱟᱱᱟ ᱱᱟᱦᱟᱜ, ᱪᱷᱟᱴᱟᱱ ᱨᱮᱱᱟᱜ᱾ ᱫᱷᱟᱨᱮ ᱫᱷᱟᱨᱮ ᱛᱮ ᱫᱩᱲᱩᱵ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱟᱨ ᱦᱟᱱᱮ ᱦᱟᱱᱛᱮ ᱨᱮ ᱛᱟᱵᱚᱱ ᱵᱚᱥ ᱱᱟᱦᱟᱜ ᱢᱮᱱᱟᱜᱼᱟ ᱦᱟᱱᱮ, ᱟᱨ ᱴᱨᱚᱠ ᱠᱚ ᱱᱟᱦᱟᱜ ᱢᱮᱱᱟᱜ ᱛᱟᱵᱚᱱ, ᱥᱴᱮᱡᱽ ᱠᱚ ᱟᱬᱜᱚ ᱠᱚ ᱪᱷᱩᱴᱟᱹᱣ ᱠᱟᱱᱟ ᱠᱟᱹᱢᱤ ᱠᱚ᱾ ᱟᱨ ᱱᱚᱰᱮ ᱱᱟᱦᱟᱜ ᱥᱯᱳᱨᱴᱥ ᱦᱩᱭᱩᱜᱼᱟ ᱱᱟᱦᱟᱜ ᱫᱷᱤᱱᱟᱹᱝ᱾ ᱟᱫᱚ ᱛᱟᱵᱚᱱ ᱯᱷᱟᱭᱱᱟᱞᱤ ᱱᱟᱦᱟᱜ ᱱᱚᱰᱮ ᱞᱩᱜᱽᱲᱤ ᱠᱚᱧ ᱛᱟᱥᱮ ᱠᱮᱜᱼᱟ, ᱦᱮᱸ ᱪᱮ᱾ ᱟᱫᱚ ᱛᱟᱵᱚᱱ ᱱᱤᱛᱚᱜ ᱤᱧ ᱠᱟᱹᱴᱤᱡ ᱱᱟᱥᱛᱟ ᱠᱟᱹᱴᱤᱡ ᱡᱚᱢ ᱵᱟᱲᱟ ᱞᱟᱹᱜᱤᱫ᱾ ᱱᱚᱣᱟ ᱵᱮᱜᱽ ᱨᱮ ᱱᱟᱦᱟᱜ, ᱵᱮᱜᱽ ᱨᱮ, ᱵᱚᱥ ᱨᱮ ᱫᱚᱦᱚ ᱠᱟᱜ ᱦᱩᱭᱩᱜᱼᱟ ᱱᱚᱣᱟ ᱫᱚ᱾ ᱛᱟᱵᱚᱱ ᱱᱚᱛᱮ ᱨᱮ ᱫᱟᱜ ᱴᱟᱝᱠᱤ ᱠᱚ ᱥᱮᱴᱮᱨ ᱟᱠᱟᱱᱟ ᱞᱚᱵ ᱜᱮ᱾ ᱟᱨ ᱱᱟᱛᱮ ᱨᱮ ᱛᱟᱵᱚᱱ ᱫᱟᱠᱟ ᱦᱚᱸ ᱪᱚᱸᱫᱟ ᱩᱛᱟᱹᱨ ᱟᱠᱟᱱᱟ ᱞᱚᱵ ᱜᱮ᱾ ᱟᱨ ᱱᱚᱛᱮ ᱨᱮ ᱱᱟᱦᱟᱜ ᱴᱮᱱᱴ ᱢᱟᱯᱚ ᱪᱟᱹᱞᱩ ᱟᱠᱟᱱ ᱛᱟᱵᱚᱱᱟ, ᱴᱮᱱᱴ ᱵᱮᱱᱟᱜ ᱠᱟᱱᱟ, ᱦᱮᱸ ᱪᱮ᱾ ᱱᱚᱜᱼᱚ ᱱᱚᱝᱠᱟ ᱛᱟᱵᱚᱱ ᱛᱮᱦᱮᱧᱟᱜ ᱵᱚᱥ ᱫᱚ᱾ ᱟᱨ ᱱᱚᱰᱮ ᱵᱚᱱ ᱫᱚᱦᱚ ᱠᱮᱜᱼᱟ ᱱᱚᱣᱟ ᱥᱟᱢᱟᱱ ᱠᱚ᱾ ᱟᱨ ᱛᱟᱵᱚᱱ ᱱᱤᱛᱚᱜ ᱫᱚ ᱱᱟᱥᱛᱟ ᱠᱟᱹᱴᱤᱡ ᱵᱚᱱ ᱡᱚᱢ ᱵᱟᱲᱟ ᱞᱮᱜᱮ᱾ ᱵᱚᱥ ᱫᱷᱟᱨᱮ ᱫᱷᱟᱹᱵᱤᱡ ᱱᱟᱦᱟᱜ ᱥᱟᱸᱴᱟᱣᱮᱱᱟ ᱯᱟᱞᱮ ᱴᱮᱱᱴ ᱫᱚ ᱱᱟᱦᱟᱜ᱾ ᱚᱱᱠᱟᱛᱮ ᱛᱟᱵᱚᱱ ᱯᱩᱨᱟᱹ ᱥᱟᱢᱟᱱ ᱠᱚᱠᱚ ᱟᱬᱜᱚ ᱜᱚᱫ ᱟᱠᱟᱫᱼᱟ ᱠᱚᱲᱟ ᱠᱚ ᱛᱟᱵᱚᱱ᱾ ᱯᱩᱨᱟᱹ ᱡᱳᱨᱥᱳᱨ ᱠᱚ ᱪᱷᱩᱴᱟᱹᱣ ᱟᱠᱟᱱᱟ᱾ ᱯᱩᱨᱟᱹ ᱴᱮᱱᱴ ᱦᱚᱸ ᱱᱟᱜ ᱨᱟᱠᱟᱵᱚᱜᱼᱟ ᱱᱟᱜ ᱟᱨ ᱥᱴᱮᱡᱽ ᱦᱚᱸ ᱱᱟᱜ ᱠᱚᱢᱯᱞᱤᱴᱚᱜᱼᱟ, ᱦᱮᱸ ᱪᱮ᱾ ᱟᱨ ᱵᱮᱯᱟᱨ ᱫᱚ ᱱᱟᱜ ᱱᱚᱝᱠᱟ ᱠᱟᱱᱟ, ᱡᱷᱚᱛᱚᱣᱟᱜ ᱜᱮ ᱟᱵᱚᱣᱟᱜ ᱫᱚ, ᱴᱮᱱᱴ ᱠᱚ, ᱥᱴᱮᱡᱽ ᱠᱚ, ᱞᱟᱭᱤᱴ ᱠᱚ, ᱥᱟᱣᱩᱱᱰ ᱠᱚ, ᱡᱷᱚᱛᱚ ᱟᱵᱚᱣᱟᱜ, ᱦᱮᱸ ᱪᱮ᱾ ᱟᱫᱚ ᱚᱱᱟ ᱦᱤᱥᱟᱹᱵ ᱛᱮ ᱱᱟᱜ ᱞᱚᱜᱚᱱ ᱜᱮ ᱱᱟᱜ ᱛᱮᱭᱟᱨ ᱜᱚᱫᱚᱜᱼᱟ ᱱᱟᱜ᱾ ᱯᱩᱨᱟᱹ ᱯᱮ ᱪᱷᱩᱴᱟᱹᱣ ᱠᱟᱱ ᱛᱟᱵᱚᱱᱟ ᱡᱳᱨᱥᱳᱨ? ᱟᱹᱰᱤ ᱡᱳᱨᱥᱳᱨ ᱞᱮ ᱪᱷᱩᱴᱟᱹᱣ ᱠᱟᱱᱟ᱾ ᱚ ᱦᱚᱸ᱾ ᱥᱤᱛᱩᱝ ᱨᱮ ᱠᱟᱹᱴᱤᱡ ᱱᱟᱜ ᱞᱮ ᱦᱟᱞᱟᱠ ᱧᱚᱜᱚᱜ ᱠᱟᱱᱟ ᱱᱚᱰᱮ᱾ ᱠᱟᱹᱢᱤ ᱵᱟᱲᱟᱭᱮᱫᱼᱟ ᱞᱮ, ᱵᱟᱲᱟᱭ ᱵᱩᱡᱷᱟᱹᱣ ᱠᱟᱹᱢᱤ ᱠᱚ ᱪᱟᱵᱟ ᱠᱟᱜ ᱠᱷᱟᱱ ᱛᱤᱱᱟᱹᱜ ᱰᱟᱹᱵᱩᱞ ᱠᱚᱞᱮ ᱮᱱᱮᱡ ᱵᱟᱲᱟᱭᱟ᱾ ᱟᱪᱪᱷᱟ᱾ ᱱᱚᱛᱮᱱ ᱠᱚ ᱠᱩᱲᱤ ᱠᱚ ᱠᱟᱹᱴᱤᱡ ᱞᱮ ᱮᱱᱮᱡ ᱵᱟᱲᱟ ᱧᱚᱜ ᱠᱚᱣᱟ᱾ ᱦᱳᱭ, ᱦᱳᱭ, ᱦᱳᱭ᱾ ᱦᱳᱭ᱾ ᱚᱱᱟ ᱢᱮᱱ ᱠᱟᱛᱮ ᱱᱟᱜ ᱵᱮᱲᱟ ᱵᱮᱲᱟ ᱞᱚᱜᱚᱱ ᱯᱮ ᱪᱷᱩᱴᱟᱹᱣ ᱠᱟᱱᱟ᱾ ᱦᱳᱭ᱾ ᱵᱤᱱ ᱥᱩᱨ ᱨᱮ ᱪᱟᱵᱟ ᱞᱮᱠᱷᱟᱱ ᱫᱷᱤᱱᱟᱹᱝ ᱟᱫᱚ ᱯᱩᱨᱟᱹ ᱯᱮ ᱫᱟᱬᱟ ᱫᱟᱲᱮᱭᱟᱜᱼᱟ ᱪᱮ? ᱫᱟᱬᱟ ᱫᱟᱲᱮᱭᱟᱜᱼᱟ ᱞᱮ᱾ ᱴᱷᱤᱠ᱾ ᱯᱩᱨᱟᱹ ᱠᱚ ᱟᱴᱮᱫ ᱦᱩᱭ ᱜᱚᱫ ᱠᱮᱜᱼᱟ ᱱᱟᱜ ᱮᱸᱜᱮᱞ ᱠᱚᱫᱚ ᱱᱟᱜ᱾ ᱟᱨ ᱱᱟᱛᱮ ᱱᱟᱜ ᱠᱷᱩᱱᱴᱤ ᱦᱚᱸ ᱱᱟᱜ ᱞᱟ ᱠᱚ ᱪᱷᱩᱴᱟᱹᱣ ᱩᱛᱟᱹᱨ ᱮᱱᱟ᱾ ᱦᱟᱱᱮ ᱵᱤᱫ ᱩᱛᱟᱹᱨ ᱠᱮᱜᱼᱟ ᱠᱤᱱ, ᱦᱟᱱᱠᱤᱱ ᱛᱤᱸᱜᱩ ᱩᱛᱟᱹᱨ ᱠᱮᱜᱼᱟ ᱠᱤᱱ᱾ ᱴᱨᱚᱯ ᱫᱚ ᱱᱟᱜ ᱠᱚ ᱠᱷᱟᱹᱞᱤ ᱩᱛᱟᱹᱨ ᱟᱠᱟᱫᱼᱟ ᱯᱩᱨᱟᱹ, ᱟᱨ ᱵᱟᱠᱥᱚ ᱛᱮᱫ ᱜᱮ ᱢᱮᱱᱟᱜᱼᱟ ᱠᱷᱟᱹᱞᱤ, ᱛᱤᱨᱯᱚᱞ ᱛᱮᱫ ᱜᱮ ᱢᱮᱱᱟᱜᱼᱟ᱾ ᱟᱨ ᱛᱟᱵᱚᱱ ᱱᱚᱛᱮ ᱨᱮᱱᱟᱜ ᱥᱯᱳᱨᱴᱥ ᱠᱩᱲᱤ ᱦᱚᱸ ᱯᱩᱨᱟᱹ ᱠᱚ ᱥᱟᱡᱟᱣ ᱟᱠᱟᱫᱼᱟ ᱟᱹᱰᱤ ᱪᱮᱦᱨᱟ, ᱮᱠᱫᱚᱢ ᱫᱷᱟᱨᱮ ᱫᱷᱟᱨᱮ ᱛᱮ ᱡᱷᱟᱱᱰᱟ ᱠᱚᱠᱚ ᱞᱟᱜᱟᱣ ᱟᱠᱟᱫᱼᱟ, ᱮᱠᱫᱚᱢ ᱛᱟᱞᱟ ᱠᱚᱨᱮ ᱟᱹᱰᱤ ᱪᱮᱦᱨᱟ ᱠᱚ ᱥᱟᱡᱟᱣ ᱟᱠᱟᱫᱼᱟ᱾ ᱟᱨ ᱱᱚᱛᱮ ᱨᱮ ᱠᱚᱢᱤᱴᱤ ᱴᱮᱱᱴ ᱦᱚᱸ, ᱛᱟᱨᱯᱚᱨᱮ ᱦᱟᱱᱟ ᱦᱟᱱᱛᱮ ᱨᱮ ᱢᱤᱱᱤ ᱥᱴᱮᱰᱤᱭᱟᱢ ᱜᱮᱞᱟᱨᱤ ᱠᱚ ᱡᱩᱛ ᱟᱠᱟᱫᱼᱟ, ᱦᱮᱸ ᱪᱮ᱾ ᱟᱨ ᱫᱷᱟᱨᱮ ᱫᱷᱟᱨᱮ ᱛᱮ ᱫᱩᱲᱩᱵᱟᱜ ᱛᱟᱵᱚᱱ ᱧᱮᱞ ᱛᱟᱵᱚᱱ ᱯᱮ, ᱟᱹᱰᱤ ᱪᱮᱦᱨᱟ ᱧᱮᱞᱚᱜ ᱠᱟᱱᱟ᱾ ᱯᱩᱸᱰ ᱯᱩᱸᱰᱟᱜ ᱫᱷᱟᱨᱮ ᱫᱷᱟᱨᱮ ᱛᱮ ᱟᱹᱰᱤ ᱪᱮᱦᱨᱟ ᱠᱚ ᱵᱟᱹᱭᱥᱟᱹᱣ ᱟᱠᱟᱫᱼᱟ ᱵᱷᱟᱹᱭ᱾ ᱟᱨ ᱱᱚᱰᱮ ᱛᱟᱵᱚᱱ ᱞᱟᱹᱰᱩ ᱟᱹᱰᱤ ᱪᱮᱦᱨᱟ ᱪᱮᱦᱨᱟ ᱠᱚ ᱪᱷᱟᱸᱠᱟᱣ ᱟᱠᱟᱫᱼᱟ, ᱮᱠᱫᱚᱢ ᱯᱩᱨᱟᱹ ᱥᱤᱵᱤᱞ ᱜᱮ᱾ ᱮᱠᱫᱚᱢ ᱟᱫᱚ ᱦᱟᱸᱰᱮ ᱱᱟᱜ ᱠᱚ ᱪᱟᱵᱟ ᱠᱮᱜᱼᱟ ᱥᱮ, ᱡᱟᱦᱟᱸ ᱠᱚ ᱤᱫᱤ ᱞᱮᱜᱼᱟ᱾ ᱟᱫᱚᱧ ᱵᱷᱟᱹᱵᱤ ᱠᱮᱜᱼᱟ, ᱪᱚᱞᱚ ᱱᱚᱰᱮ ᱜᱮ ᱦᱮᱡ ᱠᱟᱛᱮ ᱡᱚᱢ ᱤᱫᱤ ᱩᱛᱟᱹᱨ ᱦᱩᱭᱩᱜᱼᱟ᱾ ᱯᱩᱨᱟᱹ ᱵᱮᱱᱟᱣ ᱪᱟᱹᱞᱩ ᱟᱠᱟᱱᱟ᱾ ᱦᱮᱸ, ᱨᱟᱥᱮ ᱫᱤᱭᱚ᱾ ᱦᱮᱸ᱾ ᱱᱚᱜᱼᱚᱭ ᱠᱚ ᱨᱟᱥᱮ ᱛᱟᱵᱚᱱ᱾ ᱵᱤᱞᱟᱹᱛᱤ ᱨᱟᱥᱮ᱾ ᱵᱤᱞᱟᱹᱛᱤ ᱨᱟᱥᱮ ᱟᱨ ᱱᱚᱣᱟ ᱜᱩᱞᱜᱩᱞᱟᱹ ᱱᱟᱜ ᱟᱜᱚᱲ ᱞᱟᱹᱜᱤᱫ᱾ ᱟᱹᱰᱤ ᱩᱥᱟᱹᱨᱟ ᱦᱤᱡᱩᱜ ᱛᱟᱵᱚᱱ ᱯᱮ, ᱮᱠᱫᱚᱢ ᱯᱩᱨᱟᱹ ᱞᱟᱹᱰᱩ ᱠᱚᱠᱚ ᱛᱮᱭᱟᱨ ᱨᱮᱰᱤ ᱠᱮᱜᱼᱟ, ᱮᱠᱫᱚᱢ ᱟᱞᱮ ᱦᱚᱸᱞᱮ ᱦᱟᱱᱛᱮ ᱞᱮ ᱨᱮᱰᱤ ᱪᱟᱵᱟ ᱠᱮᱜᱼᱟ᱾ ᱦᱮᱸ ᱪᱮ? ᱱᱟᱥᱛᱟ ᱠᱚ ᱡᱚᱢ ᱟᱹᱜᱩ ᱦᱩᱭᱱᱟ ᱟᱨ ᱛᱟᱵᱚᱱ ᱱᱚᱜᱼᱚᱭ ᱧᱮᱞ ᱯᱮ, ᱥᱴᱮᱡᱽ ᱵᱮᱱᱟᱣ ᱩᱛᱟᱹᱨᱚᱜ ᱠᱟᱱᱟ ᱯᱩᱨᱟᱹ᱾ ᱯᱩᱨᱟᱹ ᱠᱚᱢᱯᱞᱤᱴ ᱩᱛᱟᱹᱨᱚᱜ ᱠᱟᱱᱟ ᱱᱟᱜ᱾ ᱟᱨ 1 ᱰᱚᱸᱰᱮᱠ ᱠᱷᱟᱱ ᱜᱮ, ᱟᱨ 1 ᱜᱷᱚᱱᱴᱟ ᱵᱷᱤᱛᱤᱨ ᱨᱮ ᱱᱟᱜ ᱠᱚᱢᱯᱞᱤᱴᱚᱜᱼᱟ᱾ ᱱᱤᱛᱚᱜ ᱱᱟᱜ 11ᱴᱟ ᱦᱩᱭᱱᱟ, 12ᱴᱟ, 12:30ᱴᱟ ᱠᱷᱟᱱ ᱜᱮ ᱱᱟᱜ ᱥᱴᱮᱡᱽ ᱫᱚ ᱱᱟᱜ ᱠᱚᱢᱯᱞᱤᱴᱚᱜᱼᱟ᱾ ᱟᱨ ᱴᱮᱱᱴ ᱜᱮ ᱱᱟᱜ ᱛᱤᱱᱟᱹᱜ ᱥᱚᱢᱚᱭ ᱞᱟᱜᱟᱜ ᱠᱟᱱᱟ, ᱦᱮᱸ ᱪᱮ? ᱫᱷᱟᱨᱮ ᱫᱷᱟᱨᱮ ᱛᱮᱠᱚ ᱵᱤᱫ ᱮᱫ ᱛᱟᱵᱚᱱᱟ ᱩᱱᱠᱩ ᱠᱚᱲᱟ ᱠᱚ, ᱯᱩᱨᱟᱹ ᱞᱚᱵ ᱜᱮ᱾ ᱟᱫᱚ ᱵᱷᱤᱰᱤᱭᱳ ᱫᱚ ᱱᱟᱜ ᱡᱟᱹᱥᱛᱤ ᱜᱷᱟᱹᱲᱤᱡ ᱵᱟᱹᱧ ᱫᱚᱦᱚᱭᱮᱫ ᱛᱟᱵᱚᱱᱟ ᱛᱮᱦᱮᱧᱟᱜ ᱫᱚ, ᱦᱮᱸ ᱪᱮ? ᱟᱨ ᱟᱯᱮ ᱱᱟᱜ ᱵᱟᱲᱟᱭ ᱦᱚᱪᱚ ᱞᱟᱹᱠᱛᱤ ᱠᱟᱱᱟ, ᱦᱮᱸ ᱪᱮ, ᱡᱮ ᱱᱚᱣᱟ ᱪᱷᱟᱴᱟᱬ ᱱᱟᱜ, ᱪᱟᱹᱴᱟᱹᱱᱤ ᱱᱟᱜ ᱞᱮ ᱥᱮᱴᱮᱨ ᱟᱠᱟᱱᱟ ᱟᱞᱮ᱾ ᱛᱚ ᱟᱹᱰᱤ ᱩᱥᱟᱹᱨᱟ ᱱᱟᱜ ᱦᱤᱡᱩᱜ ᱯᱮ ᱛᱟᱵᱚᱱ, ᱱᱚᱛᱮ ᱨᱮ ᱥᱯᱳᱨᱴᱥ ᱠᱚ ᱦᱩᱭᱩᱜᱼᱟ᱾ ᱛᱟᱨᱯᱚᱨᱮ ᱥᱯᱳᱨᱴᱥ ᱦᱚᱸ ᱱᱟᱜ, ᱥᱯᱳᱨᱴᱥ ᱧᱮᱞ ᱦᱚᱸ ᱦᱤᱡᱩᱜ ᱯᱮ ᱟᱨ ᱡᱟᱛᱨᱟ ᱧᱮᱞ ᱦᱚᱸ ᱦᱤᱡᱩᱜ ᱯᱮ, ᱦᱮᱸ ᱪᱮ? ᱡᱷᱚᱛᱚ ᱜᱮ ᱱᱟᱜ ᱧᱮᱞ ᱯᱮ ᱛᱟᱵᱚᱱ᱾ ᱟᱨ ᱤᱧ ᱫᱚ ᱛᱟᱵᱚᱱ ᱱᱤᱛᱚᱜ ᱫᱚ ᱵᱚᱥ ᱠᱷᱚᱱᱟᱜ ᱥᱚᱯᱚᱧ ᱩᱰᱩᱠ ᱛᱮ ᱠᱟᱹᱴᱤᱡ ᱦᱟᱱᱟ ᱫᱟᱨᱮ ᱵᱩᱴᱟᱹ ᱥᱮᱱ ᱠᱟᱹᱴᱤᱡ ᱤᱧ ᱪᱟᱞᱟᱣ ᱧᱚᱜᱚᱜᱼᱟ, ᱚᱱᱛᱮ ᱨᱤᱧ ᱡᱤᱨᱟᱹᱣ ᱧᱚᱜᱚᱜ ᱛᱟᱵᱚᱱ, ᱦᱮᱸ ᱪᱮ? ᱴᱷᱤᱠ ᱜᱮᱭᱟ ᱛᱟᱵᱚᱱ, ᱵᱷᱤᱰᱤᱭᱳ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾